ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱥᱟᱱᱟᱢ ᱠᱚᱜᱮ ᱦᱚᱭᱛᱚ ᱱᱟᱯᱟᱭ ᱜᱮ ᱢᱮᱱᱟᱜ ᱯᱮᱭᱟ ᱟᱨ ᱱᱟᱯᱟᱭ ᱜᱮ ᱛᱟᱦᱮᱱ ᱯᱮ᱾ ᱤᱧ ᱦᱚᱸ ᱱᱟᱯᱟᱭ ᱜᱮ ᱢᱤᱱᱟᱹᱧᱟ᱾ ᱛᱮᱦᱮᱧ ᱫᱚ ᱟᱨᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱦᱚᱲ ᱥᱮᱨᱮᱧ ᱯᱚᱛᱚᱵ᱾ ᱚᱱᱟ ᱯᱚᱛᱚᱵ ᱨᱮᱱᱟᱜ ᱥᱮᱨᱮᱧ ᱜᱟᱜ ᱜᱟᱵᱟᱱ ᱛᱟᱞᱟᱛᱮ ᱟᱹᱰᱤ ᱱᱟᱯᱟᱭ ᱟᱹᱠᱤᱞᱟᱱ ᱜᱮᱭᱟᱱ ᱵᱚᱱ ᱟᱨᱡᱟᱣ ᱡᱚᱝᱟᱜᱼᱟ᱾ ᱟᱫᱚ ᱚᱱᱟᱛᱤᱧ ᱢᱮᱱᱮᱫ ᱠᱟᱱᱟ, ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱨᱤᱡ ᱢᱤᱫ ᱢᱚᱱᱮᱛᱮ ᱧᱮᱞ ᱯᱩᱨᱟᱹᱣ ᱛᱟᱵᱚᱱ ᱯᱮ, ᱵᱟᱝᱠᱷᱟᱱ ᱦᱟᱸᱜ ᱵᱟᱝ ᱯᱮ ᱵᱟᱲᱟᱭ ᱧᱟᱢ ᱫᱟᱲᱮᱭᱟᱜᱼᱟ᱾ ᱟᱫᱚ ᱚᱱᱟ ᱥᱮᱨᱮᱧ ᱫᱚ ᱱᱚᱣᱟ ᱤᱫᱤ ᱠᱟᱛᱮ ᱜᱟᱜ ᱜᱟᱵᱟᱱ ᱟᱠᱟᱫᱟᱭ, ᱡᱮᱜᱮᱫ ᱨᱮ ᱢᱤᱫ ᱫᱷᱟᱣ ᱵᱟᱹᱲᱤᱡᱟᱜ ᱜᱮ ᱟᱹᱰᱤ ᱵᱟᱹᱲᱛᱤᱭᱮᱱ ᱛᱮ ᱡᱮᱜᱮᱫ ᱨᱟᱹᱯᱩᱫ ᱮᱱᱟ᱾ ᱟᱨ ᱚᱱᱟ ᱫᱚ ᱪᱟᱸᱫᱚ ᱵᱚᱸᱜᱟ ᱨᱮᱜᱮ ᱥᱟᱱᱟᱢᱟᱜ ᱪᱷᱟᱱ ᱢᱤᱫ ᱮᱱᱟ᱾ ᱪᱟᱸᱫᱚ ᱵᱚᱸᱜᱟ ᱫᱚ ᱟᱨᱦᱚᱸ ᱫᱩᱲᱦᱟᱹ ᱛᱮ ᱡᱤᱣᱤ ᱡᱮᱜᱮᱫ ᱥᱤᱨᱤᱡᱮ ᱱᱟᱲᱫᱮ ᱠᱮᱜᱼᱟ᱾ ᱚᱱᱟ ᱤᱫᱤ ᱠᱟᱛᱮ ᱜᱮ ᱱᱚᱣᱟ ᱥᱮᱨᱮᱧ ᱫᱚᱭ ᱜᱟᱜ ᱜᱟᱵᱟᱱ ᱟᱠᱟᱜᱼᱟ᱾ ᱟᱫᱚ ᱥᱮᱨᱮᱧ ᱠᱚᱫᱚ ᱦᱩᱭᱩᱜ ᱠᱟᱱᱟ ᱱᱚᱝᱠᱟ: ᱡᱮᱜᱮᱫ ᱱᱚᱝᱠᱟ ᱨᱟᱹᱯᱩᱫ ᱮᱱ ᱨᱮ, ᱡᱮᱜᱮᱫ ᱱᱚᱝᱠᱟ ᱛᱚᱯᱟᱜ ᱮᱱ ᱨᱮ, ᱪᱟᱸᱫᱚ ᱵᱚᱸᱜᱟ ᱨᱮᱜᱮ ᱪᱷᱟᱱᱮᱱ ᱦᱚ᱾ ᱠᱚᱲᱟ ᱛᱮᱦᱚᱸ ᱠᱩᱲᱤ ᱛᱮᱦᱚᱸ, ᱤᱛᱟᱹ ᱛᱮᱦᱚᱸ ᱚᱢᱚᱱ ᱛᱮᱦᱚᱸ, ᱪᱟᱸᱫᱚ ᱵᱚᱸᱜᱟ ᱥᱮᱨᱢᱟ ᱯᱟᱲᱟ ᱦᱚᱸ᱾ ᱪᱤᱞᱤ ᱦᱚᱸ ᱵᱟᱝ ᱛᱚᱠᱚᱭ ᱵᱟᱰᱟᱭ, ᱪᱤᱞᱤ ᱦᱚᱸ ᱵᱟᱝ ᱛᱚᱠᱚᱭ ᱵᱚᱸᱜᱟᱭ, ᱪᱟᱸᱫᱚ ᱵᱚᱸᱜᱟ ᱨᱮᱜᱮ ᱡᱚᱛᱚ ᱦᱚ᱾ ᱛᱚᱠᱚᱭ ᱢᱮᱱᱛᱮ ᱫᱟᱲᱮ ᱪᱤᱠᱟᱹᱭ, ᱛᱚᱠᱚᱭ ᱢᱮᱱᱛᱮ ᱪᱮᱫ ᱮ ᱪᱤᱠᱟᱹᱭ, ᱪᱟᱸᱫᱚ ᱵᱚᱸᱜᱟ ᱜᱮᱭᱟᱭ ᱥᱩᱢᱩᱝ ᱦᱚ᱾ ᱢᱟᱭᱟ ᱢᱮᱱᱟᱜ ᱵᱟᱝᱜᱮ ᱴᱟᱨᱦᱟᱣ, ᱫᱟᱲᱮ ᱢᱮᱱᱟᱜ ᱵᱟᱝᱜᱮ ᱛᱷᱤᱨ ᱠᱚᱜ, ᱪᱟᱸᱫᱚ ᱵᱚᱸᱜᱟᱭ ᱱᱟᱲᱫᱮ ᱠᱮᱫᱟ ᱦᱚ᱾ ᱵᱚᱸᱜᱟ ᱦᱟᱹᱧ ᱠᱚ, ᱵᱟᱲᱟᱭᱤᱧ ᱠᱚ, ᱯᱟᱸᱡᱟᱭᱤᱧ ᱠᱚ, ᱥᱮᱴᱮᱡ ᱤᱧ ᱠᱚ, ᱡᱤᱣᱤ ᱱᱚᱝᱠᱟᱧ ᱥᱤᱨᱡᱟᱹᱣ ᱛᱚᱞᱟ ᱦᱚ᱾ ᱡᱤᱣᱤ ᱢᱟᱭᱟ ᱮᱴᱟᱜ ᱠᱚᱜᱼᱟ, ᱡᱤᱣᱤ ᱢᱤᱫ ᱥᱟᱶ ᱱᱟᱹᱲᱤᱥ ᱠᱚᱜᱼᱟ, ᱪᱟᱸᱫᱚ ᱵᱚᱸᱜᱟᱭ ᱱᱟᱲᱫᱮᱭᱟ ᱫᱚᱦᱚ᱾ ᱵᱩᱜᱤ ᱵᱟᱹᱲᱤᱡ ᱡᱤᱣᱤ ᱨᱮ ᱛᱟᱦᱮᱱ, ᱱᱟᱪᱩᱨ ᱵᱤᱦᱩᱨ ᱡᱤᱣᱤ ᱫᱚ ᱛᱟᱦᱮᱱ, ᱡᱤᱣᱤ ᱫᱚ ᱱᱚᱝᱠᱟᱧ ᱫᱚᱦᱚ ᱫᱟᱨᱟᱢ ᱦᱚ᱾ ᱟᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱮᱨᱮᱧ ᱠᱚᱫᱚ ᱱᱚᱜᱼᱚ ᱱᱚᱝᱠᱟᱭ ᱜᱟᱜ ᱜᱟᱵᱟᱱ ᱟᱠᱟᱜᱼᱟ᱾ ᱟᱫᱚ ᱱᱤᱛᱚᱜ ᱱᱚᱣᱟ ᱥᱮᱨᱮᱧ ᱛᱟᱞᱟᱛᱮ ᱟᱵᱚ ᱪᱮᱫ ᱮ ᱵᱟᱰᱟᱭ ᱦᱚᱪᱚᱭᱮᱫ ᱵᱚᱱᱟ ᱥᱮ ᱪᱮᱫ ᱫᱤᱥᱟᱹᱣᱱᱟᱭ ᱮᱢᱟᱵᱚᱱ ᱠᱟᱱᱟ, ᱚᱱᱟᱜᱮ ᱱᱤᱛᱚᱜ ᱫᱚᱵᱚᱱ ᱵᱟᱰᱟᱭ ᱞᱮᱜᱮ᱾ ᱚᱱᱟ ᱫᱚ ᱦᱩᱭᱩᱜ ᱠᱟᱱᱟ, ᱟᱵᱚ ᱱᱤᱛᱚᱜ ᱡᱟᱦᱟᱸ ᱡᱮᱜᱮᱛ ᱨᱮ ᱥᱮ ᱫᱷᱟᱹᱨᱛᱤ ᱨᱮ ᱡᱤᱭᱚᱱ ᱵᱚᱱ ᱠᱷᱟᱸᱰᱟᱣᱮᱫ ᱫᱚ, ᱱᱚᱣᱟ ᱢᱟᱲᱟᱝ ᱛᱮ ᱟᱨᱦᱚᱸ ᱢᱤᱫᱴᱟᱝ ᱫᱷᱟᱹᱨᱛᱤ ᱛᱟᱦᱮᱸ ᱠᱟᱱᱟ᱾ ᱟᱫᱚ ᱚᱱᱟ ᱫᱷᱟᱹᱨᱛᱤ ᱨᱮᱫᱚ ᱵᱟᱹᱲᱤᱡᱟᱜ ᱜᱮ ᱟᱹᱰᱤ ᱵᱟᱹᱲᱛᱤᱭᱮᱱᱟ, ᱚᱱᱟ ᱠᱷᱟᱹᱛᱤᱨ ᱛᱮ ᱨᱟᱹᱯᱩᱫ ᱨᱩᱣᱟᱹᱲ ᱮᱱᱟ᱾ ᱨᱟᱹᱯᱩᱫ ᱮᱱ ᱠᱷᱟᱱ ᱚᱱᱟ ᱫᱚ ᱪᱟᱸᱫᱚ ᱵᱚᱸᱜᱟ ᱨᱮᱜᱮ ᱥᱟᱱᱟᱢᱟᱜ ᱪᱷᱟᱱ ᱢᱤᱫ ᱮᱱᱟ᱾ ᱪᱷᱟᱱ ᱮᱱ ᱠᱷᱟᱱ ᱟᱫᱚ ᱪᱮᱫ ᱦᱚᱸ ᱵᱟᱝ ᱛᱟᱦᱮᱸ ᱞᱮᱱᱟ, ᱥᱩᱫᱷᱩ ᱥᱟᱨᱮᱡ ᱮ ᱛᱟᱦᱮᱸᱭᱮᱱᱟ ᱪᱟᱸᱫᱚ ᱵᱚᱸᱜᱟ᱾ ᱟᱫᱚ ᱪᱟᱸᱫᱚ ᱵᱚᱸᱜᱟ ᱚᱠᱚᱭᱮ ᱢᱟᱱᱚᱛᱮᱭᱟ ᱥᱮ ᱵᱚᱸᱜᱟ ᱵᱩᱨᱩ ᱟᱭᱟᱭ ᱥᱮ ᱫᱮᱵᱟ ᱥᱮᱵᱟᱭᱮᱭᱟᱭ, ᱚᱱᱠᱟᱱ ᱠᱚᱫᱚ ᱪᱤᱞᱤ ᱦᱚᱸ ᱵᱟᱝ ᱠᱚ ᱛᱟᱦᱮᱸ ᱞᱮᱱᱟ᱾ ᱟᱫᱚ ᱪᱟᱸᱫᱚ ᱵᱚᱸᱜᱟ ᱱᱚᱝᱠᱟᱱ ᱫᱚᱥᱟ ᱧᱮᱞ ᱠᱟᱛᱮ ᱩᱭᱦᱟᱹᱨ ᱵᱟᱲᱟ ᱠᱮᱜᱼᱟ ᱡᱮ ᱫᱩᱦᱲᱟᱹ ᱛᱮ ᱟᱨᱦᱚᱸ ᱢᱟᱹᱱᱢᱤᱧ ᱥᱤᱨᱡᱚᱱ ᱠᱚᱣᱟ ᱟᱨ ᱫᱷᱟᱹᱨᱛᱤᱧ ᱥᱤᱨᱡᱚᱱᱟ᱾ ᱟᱫᱚ ᱪᱟᱸᱫᱚ ᱵᱚᱸᱜᱟ ᱦᱟᱜ ᱫᱚ ᱩᱱᱟᱹᱜ ᱫᱟᱲᱮ ᱢᱮᱱᱟᱜᱼᱟ ᱛᱚ, ᱩᱱᱟᱹᱜ ᱫᱟᱲᱮ ᱢᱮᱱᱟᱜ ᱛᱟᱭ ᱠᱷᱟᱱ ᱩᱱᱤ ᱠᱤ ᱛᱷᱤᱨ ᱮ ᱛᱟᱦᱮᱸ ᱫᱟᱲᱮᱭᱟᱜ ᱠᱟᱱᱟ? ᱛᱷᱤᱨ ᱫᱚ ᱵᱟᱭ ᱛᱟᱦᱮᱸ ᱫᱟᱲᱮᱭᱟᱜ ᱠᱟᱱᱟ᱾ ᱪᱟᱸᱫᱚ ᱵᱚᱸᱜᱟ ᱫᱚ ᱥᱤᱨᱤᱡ ᱦᱚᱸᱭ ᱥᱤᱨᱤᱡ ᱫᱟᱲᱮᱭᱟᱜᱼᱟ, ᱨᱟᱹᱯᱩᱫ ᱦᱚᱸᱭ ᱨᱟᱹᱯᱩᱫ ᱫᱟᱲᱮᱭᱟᱜᱼᱟ, ᱚᱱᱠᱟᱱ ᱫᱟᱲᱮ ᱢᱮᱱᱟᱜ ᱛᱟᱭᱟ᱾ ᱚᱱᱟ ᱠᱷᱟᱹᱛᱤᱨ ᱛᱮᱜᱮ ᱟᱨᱦᱚᱸ ᱫᱩᱦᱲᱟᱹ ᱛᱮ ᱢᱟᱹᱱᱢᱤ ᱥᱤᱨᱡᱚᱱ ᱟᱨ ᱫᱷᱟᱹᱨᱛᱤ ᱥᱤᱨᱡᱚᱱ ᱨᱮᱱᱟᱜ ᱠᱟᱛᱷᱟ ᱫᱚᱭ ᱜᱚᱴᱟᱭᱮᱫ ᱠᱟᱱᱟ ᱟᱨᱮ ᱩᱭᱦᱟᱹᱨ ᱵᱷᱟᱵᱽᱱᱟᱭᱮᱫ ᱠᱟᱱᱟ᱾ ᱟᱫᱚ ᱚᱱᱟ ᱫᱚ ᱱᱚᱣᱟ ᱠᱷᱟᱹᱛᱤᱨᱮ ᱥᱤᱨᱡᱚᱱ ᱠᱚᱣᱟ, ᱡᱟᱛᱮ ᱢᱟᱹᱱᱢᱤ ᱠᱚ ᱟᱡᱟᱜ ᱫᱟᱲᱮ ᱠᱚ ᱵᱟᱰᱟᱭ ᱧᱟᱢ ᱫᱟᱲᱮᱭᱟᱜ ᱢᱟ, ᱪᱟᱸᱫᱚ ᱵᱚᱸᱜᱟ ᱫᱚ ᱛᱤᱱᱟᱹᱜ ᱮ ᱫᱟᱲᱮᱭᱟᱱᱤᱡᱟᱜ ᱠᱟᱱᱟ ᱢᱮᱱᱛᱮ᱾ ᱟᱫᱚ ᱩᱱᱤᱭᱟᱜ ᱫᱚ ᱱᱩᱱᱟᱹᱜ ᱫᱟᱲᱮ ᱢᱮᱱᱟᱜᱼᱟ, ᱚᱱᱟ ᱠᱚ ᱩᱨᱩᱢ ᱴᱷᱤᱠᱟᱹᱭ ᱢᱟ, ᱟᱡ ᱠᱚ ᱩᱨᱩᱢ ᱴᱷᱤᱠᱟᱹᱭᱮ ᱢᱟ ᱟᱨ ᱟᱡ ᱠᱚ ᱢᱟᱱᱚᱛᱮ ᱢᱟ, ᱵᱚᱸᱜᱟ ᱵᱩᱨᱩᱣᱟᱭ ᱢᱟᱠᱚ, ᱫᱮᱵᱟ ᱥᱮᱵᱟᱦᱟᱭ ᱢᱟᱠᱚ, ᱚᱱᱟᱭ ᱠᱷᱚᱡᱚᱜ ᱠᱟᱱᱟ᱾ ᱚᱱᱟ ᱟᱸᱥ ᱫᱚᱦᱚ ᱠᱟᱛᱮ ᱜᱮ ᱫᱩᱦᱲᱟᱹ ᱛᱮ ᱟᱨᱦᱚᱸ ᱫᱷᱟᱹᱨᱛᱤ ᱥᱤᱨᱡᱚᱱ ᱨᱮᱱᱟᱜ ᱠᱟᱛᱷᱟᱭ ᱩᱭᱦᱟᱹᱨᱮᱜᱼᱟ ᱟᱨ ᱢᱟᱹᱱᱢᱤ ᱠᱚᱭ ᱥᱤᱨᱡᱚᱱ ᱠᱚᱣᱟ᱾ ᱟᱫᱚ ᱚᱱᱟ ᱫᱚ ᱱᱚᱝᱠᱟᱭ ᱥᱤᱨᱡᱚᱱ ᱠᱚᱣᱟ, ᱟᱹᱪᱩᱨ ᱵᱤᱦᱩᱨ᱾ ᱟᱹᱪᱩᱨ ᱵᱤᱦᱩᱨ ᱢᱮᱱᱮᱠ ᱫᱚ ᱚᱠᱟ ᱞᱮᱠᱟ? ᱡᱮᱢᱚᱱ ᱢᱟᱹᱱᱢᱤ ᱢᱚᱱᱮ ᱮᱴᱟᱜᱚᱜ ᱜᱮᱭᱟ, ᱢᱟᱹᱱᱢᱤ ᱠᱚ ᱵᱟᱹᱲᱤᱡ ᱜᱮᱭᱟ, ᱵᱟᱹᱲᱤᱡ ᱰᱟᱦᱟᱨ ᱛᱮᱦᱚᱸ ᱠᱚ ᱛᱟᱲᱟᱢ ᱜᱮᱭᱟ᱾ ᱚᱱᱟ ᱢᱮᱱᱛᱮ ᱟᱫᱚ ᱫᱷᱟᱹᱨᱛᱤ ᱟᱞᱚ ᱨᱟᱹᱯᱩᱫ ᱩᱛᱟᱹᱨᱚᱜ ᱢᱟ, ᱚᱱᱟ ᱫᱚ ᱟᱹᱪᱩᱨ ᱵᱤᱦᱩᱨ ᱛᱟᱦᱮᱱ ᱢᱟ᱾ ᱢᱟᱹᱱᱢᱤ ᱡᱩᱫᱤ ᱠᱚ ᱵᱟᱹᱲᱤᱡ ᱟᱠᱟᱜᱼᱟ, ᱵᱟᱹᱲᱤᱡ ᱰᱟᱦᱟᱨ ᱛᱮᱠᱚ ᱛᱟᱲᱟᱢ ᱟᱠᱟᱜᱼᱟ, ᱮᱱᱠᱷᱟᱱ ᱠᱚ ᱥᱩᱫᱷᱨᱟᱹᱜ ᱢᱟ᱾ ᱥᱩᱫᱷᱨᱟᱹᱣ ᱠᱟᱛᱮ ᱵᱩᱜᱤ ᱠᱟᱹᱢᱤ ᱨᱮᱠᱚ ᱞᱟᱜᱟᱜ ᱢᱟ ᱟᱨ ᱵᱩᱜᱤ ᱠᱟᱹᱢᱤ ᱞᱟᱹᱜᱤᱫ ᱠᱚ ᱞᱟᱦᱟᱜ ᱢᱟ᱾ ᱚᱱᱠᱟ ᱟᱹᱪᱩᱨ ᱵᱤᱦᱩᱨ ᱥᱤᱨᱤᱡᱽ ᱨᱮᱱᱟᱜ ᱠᱟᱛᱷᱟᱭ ᱩᱭᱦᱟᱹᱨ ᱵᱷᱟᱵᱽᱱᱟᱭᱮᱫᱼᱟ ᱟᱨ ᱚᱱᱠᱟ ᱜᱮ ᱥᱤᱨᱤᱡᱟᱭ ᱱᱟᱦᱟᱜ᱾ ᱟᱫᱚ ᱱᱚᱜᱼᱚᱭ ᱱᱚᱣᱟ ᱥᱮᱨᱮᱧ ᱜᱟᱜ ᱜᱟᱵᱟᱱ ᱛᱟᱞᱟ ᱛᱮᱫᱚ ᱟᱵᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱠᱟᱛᱷᱟ ᱜᱮ ᱵᱟᱰᱟᱭ ᱦᱚᱪᱚᱭᱮᱫ ᱵᱚᱱᱟᱭ ᱡᱮ ᱵᱟᱹᱲᱤᱡᱚᱜ ᱨᱮᱦᱚᱸ ᱱᱟᱦᱟᱜ, ᱵᱟᱠᱷᱟᱱ ᱵᱟᱹᱲᱤᱡ ᱥᱮᱱ ᱞᱟᱦᱟᱜ ᱨᱮᱦᱚᱸ, ᱚᱱᱟ ᱫᱚ ᱚᱠᱛᱚ ᱛᱟᱦᱮᱱ ᱨᱮ ᱟᱵᱚ ᱵᱚᱱ ᱥᱩᱫᱷᱨᱟᱹᱜ ᱢᱟ᱾ ᱢᱚᱱᱮ ᱨᱮ, ᱚᱱᱛᱚᱨ ᱨᱮ ᱚᱱᱠᱟᱱ ᱩᱭᱦᱟᱹᱨ ᱵᱷᱟᱵᱽᱱᱟ ᱛᱟᱦᱮᱱ ᱛᱟᱵᱚᱱᱟ, ᱚᱱᱠᱟ ᱢᱚᱱ ᱩᱭᱦᱟᱹᱨ ᱠᱟᱛᱮ ᱟᱵᱚ ᱢᱟᱹᱱᱢᱤ ᱡᱤᱣᱤ ᱠᱚᱭ ᱥᱤᱨᱤᱡᱽ ᱵᱚᱱᱟ, ᱚᱱᱠᱟᱱ ᱩᱭᱦᱟᱹᱨ ᱮ ᱜᱚᱴᱟᱭᱮᱫᱟ᱾ ᱪᱟᱸᱫᱚ ᱵᱚᱸᱜᱟ ᱚᱱᱠᱟᱱ ᱢᱚᱱᱟᱱ ᱦᱚᱲᱮ ᱥᱤᱨᱤᱡᱽ ᱵᱚᱱᱟ, ᱚᱱᱠᱟᱭ ᱩᱭᱦᱟᱹᱨ ᱵᱷᱟᱵᱽᱱᱟᱭᱮᱫᱟ᱾ ᱟᱫᱚ ᱱᱚᱣᱟ ᱠᱟᱛᱷᱟ ᱜᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱵᱚᱭ ᱵᱟᱰᱟᱭ ᱦᱚᱪᱚ ᱠᱮᱫ ᱵᱚᱱᱟ ᱱᱚᱣᱟ ᱥᱮᱨᱮᱧ ᱛᱟᱞᱟᱛᱮ᱾ ᱟᱫᱚ ᱱᱚᱣᱟ ᱵᱷᱤᱰᱤᱭᱳ ᱟᱹᱰᱤ ᱵᱟᱝ ᱡᱤᱞᱤᱧ ᱠᱟᱛᱮ ᱱᱮᱰᱮ ᱜᱤᱧ ᱢᱩᱪᱟᱹᱫᱮᱫ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾